ᱢᱮᱱᱟᱜ ᱠᱚᱣᱟ ᱥᱮᱸᱜᱮᱞ ᱟᱵᱷᱤᱭᱟᱱ ᱠᱟᱨᱭᱚᱠᱚᱨᱛᱟ, ᱱᱩᱠᱩ ᱱᱟᱥᱮ ᱱᱚᱰᱮ ᱵᱟᱠᱚ ᱦᱤᱡᱩᱜ ᱠᱟᱱᱟ, ᱛᱚ ᱵᱟᱠᱚ ᱱᱚᱰᱮ ᱦᱮᱡ ᱦᱳᱱᱟ ᱪᱟᱦᱤᱭᱮ ᱛᱷᱟ, ᱵᱟᱠᱚ ᱦᱮᱡ ᱞᱮᱱᱟ᱾ ᱜᱮᱭᱟ ᱠᱚ, ᱦᱤᱡᱩᱜ ᱜᱮᱭᱟ ᱠᱚ, ᱵᱟᱝ ᱵᱟᱰᱟᱭ ᱛᱮ᱾ ᱱᱚᱣᱟ ᱞᱟᱹᱜᱤᱫ ᱡᱟᱜᱽᱨᱩᱠᱛᱟ ᱦᱩᱭᱩᱜᱼᱟ, ᱱᱚᱣᱟ ᱞᱟᱹᱜᱤᱫ ᱱᱚᱣᱟ ᱠᱟᱛᱷᱟ ᱩᱱᱠᱩ ᱛᱟᱠ ᱥᱮᱴᱮᱨ ᱦᱩᱭᱩᱜᱼᱟ᱾ ᱪᱮᱫ ᱠᱟᱱᱟ ᱩᱫᱽᱫᱮᱥ, ᱪᱮᱫ ᱠᱟᱱᱟ ᱢᱩᱫᱫᱟ, ᱪᱮᱫ ᱠᱟᱱᱟ ᱮᱡᱮᱱᱰᱟ? ᱱᱚᱣᱟ ᱡᱟᱵ ᱛᱟᱠ ᱮᱡᱮᱱᱰᱟ ᱢᱩᱫᱫᱟ ᱵᱟᱭ ᱵᱩᱡᱷᱟᱹᱣᱟ, ᱩᱱᱤ ᱮᱭᱥᱮ ᱵᱟᱭ ᱦᱤᱡᱩᱜᱼᱟ᱾ ᱪᱮᱫ ᱫᱚᱝ ᱥᱮ ᱞᱟᱜᱽᱲᱮ ᱥᱟᱞ ᱫᱚ ᱵᱟᱝ ᱠᱟᱱᱟ, ᱮᱱᱮᱡ ᱥᱮᱨᱮᱧ ᱨᱟᱹᱥᱠᱟᱹ ᱨᱮ᱾ ᱱᱚᱣᱟ ᱫᱚ ᱢᱩᱫᱫᱟ ᱮᱡᱮᱱᱰᱟ ᱨᱮ ᱠᱟᱢ ᱮᱫᱟ᱾ ᱡᱚᱦᱟᱨ ᱜᱮ ᱥᱟᱱᱟᱢ ᱠᱚ, ᱟᱨ ᱛᱮᱦᱮᱧ ᱫᱚᱧ ᱥᱮᱴᱮᱨ ᱟᱠᱟᱱᱟ ᱱᱚᱰᱮ ᱯᱟᱴᱱᱟ, ᱵᱤᱦᱟᱨ ᱨᱮᱱᱟᱜ ᱨᱟᱡᱽᱫᱷᱟᱱᱤ ᱨᱮ᱾ ᱟᱨ ᱱᱚᱰᱮ ᱜᱮ ᱠᱟᱨᱭᱟᱞᱚᱭ ᱨᱤᱧ ᱥᱮᱴᱮᱨ ᱟᱠᱟᱱᱟ᱾ ᱱᱚᱰᱮ ᱜᱮ ᱢᱤᱫᱴᱮᱱ ᱜᱚᱢᱠᱮ ᱟᱭᱳ ᱢᱮᱱᱟᱭᱟ, ᱟᱨ ᱱᱩᱭ ᱫᱚ ᱥᱮᱸᱜᱮᱞ ᱟᱵᱷᱤᱭᱟᱱ ᱠᱷᱚᱱ ᱢᱤᱫᱴᱮᱱ ᱨᱟᱡᱽ, ᱪᱮᱫ ᱮᱢ ᱢᱮᱱ ᱞᱮᱫ? ᱟᱹᱫᱤᱵᱟᱹᱥᱤ ᱥᱮᱸᱜᱮᱞ ᱚᱵᱷᱤᱭᱟᱱ ᱨᱮ, ᱢᱚᱛᱞᱚᱵ, ᱡᱤᱞᱟ ᱚᱫᱷᱭᱚᱠᱥ ᱞᱮᱠᱟᱛᱮ ᱠᱟᱹᱢᱤ ᱦᱚᱨᱟ ᱫᱚ ᱫᱟᱭᱤᱛ ᱵᱚᱞᱮ ᱡᱤᱢᱟᱹ ᱦᱟᱛᱟᱣ ᱟᱠᱟᱫᱟ᱾ ᱟᱪᱪᱷᱟ, ᱟᱹᱰᱤ ᱵᱟᱹᱲᱤᱡ ᱠᱟᱛᱷᱟ᱾ ᱡᱚ ᱟᱫᱚ ᱱᱩᱭ ᱜᱚᱢᱠᱮ ᱟᱭᱳ ᱠᱩᱞᱤᱭᱮᱭᱟ, ᱡᱚ ᱱᱚᱰᱮ ᱡᱮᱞᱟ ᱠᱟᱨᱭᱟᱞᱚᱭ, ᱮᱱᱛᱮ ᱠᱟᱨᱭᱟᱞᱚᱭ ᱦᱮᱡ ᱠᱟᱱᱟ, ᱮᱱᱛᱮ RDG, ᱦᱮᱸ᱾ ᱟᱫᱚ ᱱᱩᱭ ᱜᱮ ᱠᱩᱞᱤᱭᱮᱭᱟ ᱱᱚᱰᱮ ᱵᱚᱞᱮ, ᱡᱚ ᱵᱤᱦᱟᱨ ᱨᱮᱱᱟᱜ ᱡᱚ ᱠᱩᱪᱷᱩ ᱟᱹᱫᱤᱵᱟᱹᱥᱤ ᱱᱤᱭᱟᱹ ᱠᱚ ᱠᱷᱚᱡᱚᱜ ᱠᱟᱱᱟ ᱵᱚᱞᱮ, ᱵᱤᱦᱟᱨ ᱨᱮ 1% ᱟᱨᱟᱠᱥᱚᱱ ᱢᱮᱱᱟᱜᱼᱟ, ᱟᱨ ᱵᱚᱞᱮ ᱟᱨ 60% ᱠᱚ ᱠᱷᱚᱡᱚᱜ ᱠᱟᱱᱟ᱾ ᱱᱤᱭᱟᱹ ᱵᱟᱨᱮᱛᱮ ᱟᱵᱮᱱ ᱱᱤᱭᱟᱹ ᱥᱮᱸᱜᱮᱞ ᱟᱵᱷᱤᱭᱟᱱ ᱨᱮᱱ ᱟᱵᱮᱱ ᱪᱮᱫ ᱵᱮᱱ ᱢᱮᱱ ᱠᱮᱭᱟ? ᱥᱟᱯᱳᱨᱴ ᱮᱢᱚᱜ ᱠᱟᱱᱟ ᱥᱮ ᱵᱟᱝ ᱮᱢᱚᱜ ᱠᱟᱱᱟ? ᱮᱢᱚᱜ ᱜᱮ᱾ ᱟᱹᱫᱤᱵᱟᱹᱥᱤᱭᱟᱜ ᱠᱟᱹᱢᱤ ᱠᱟᱱᱟ ᱟᱨ ᱟᱵᱚᱣᱟᱜ, ᱢᱟᱱ ᱞᱤᱭᱟ ᱡᱟᱭ, ᱠᱟᱞᱭᱟᱱ ᱞᱟᱹᱜᱤᱫ ᱜᱮ, ᱟᱵᱚᱨᱮᱱ ᱜᱤᱫᱽᱨᱟᱹ ᱵᱩᱛᱟᱹ ᱠᱟᱞ ᱠᱮ ᱵᱷᱚᱵᱤᱥ ᱞᱟᱹᱜᱤᱫ, ᱟᱱᱮ ᱣᱟᱞᱟ ᱠᱟᱞ ᱩᱱᱠᱩ ᱠᱟᱱ ᱜᱮᱭᱟ ᱠᱟᱞ ᱠᱮ ᱵᱷᱚᱵᱤᱥ᱾ ᱟᱨ ᱱᱚᱣᱟ ᱟᱨᱟᱠᱥᱚᱱ ᱥᱤᱴ ᱵᱟᱝ ᱵᱟᱲᱦᱟᱣ ᱞᱮᱱᱠᱷᱟᱱ ᱟᱫᱚ ᱪᱤᱠᱟ ᱠᱟᱛᱮ ᱟᱵᱚᱨᱮᱱ ᱜᱤᱫᱽᱨᱟᱹ ᱵᱩᱛᱟᱹ ᱠᱚ ᱟᱹᱥᱩᱞᱚᱜᱼᱟ ᱟᱨ ᱪᱤᱠᱟ ᱞᱟᱦᱟ ᱛᱮᱠᱚ ᱛᱟᱲᱟᱢᱟ? ᱟᱨ ᱱᱚᱝᱠᱟ ᱟᱨᱟᱠᱥᱚᱱ ᱵᱟᱝ ᱧᱟᱢᱚᱜ ᱠᱷᱟᱱ ᱟᱵᱚᱨᱮᱱ ᱰᱷᱮᱨ ᱦᱚᱲ ᱨᱮᱸᱜᱮᱡ ᱱᱟᱪᱟᱨ, ᱢᱟᱱ ᱞᱤᱭᱟ ᱡᱟᱭ, ᱦᱟᱺᱰᱤ ᱯᱟᱹᱣᱨᱟᱹ ᱦᱟᱥᱟ ᱞᱟᱜ ᱫᱷᱤᱨᱤ ᱯᱚᱥᱟᱜ ᱨᱮᱜᱮ ᱠᱚ ᱛᱟᱦᱮᱱᱟ᱾ ᱟᱨ ᱢᱟᱱ ᱞᱤᱭᱟ ᱨᱮᱸᱜᱮᱡ ᱱᱟᱪᱟᱨ ᱨᱮᱜᱮ ᱫᱤᱱᱟᱹᱢ ᱦᱤᱞᱳᱜ ᱠᱚ ᱛᱟᱦᱮᱱᱟ᱾ ᱚᱱᱟᱛᱮ ᱯᱟᱨᱥᱮᱱᱴ ᱵᱟᱲᱦᱟᱣ ᱞᱮᱱᱠᱷᱟᱱ ᱟᱹᱰᱤ ᱱᱟᱯᱟᱭ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱠᱟᱱᱟ, ᱢᱟᱱ ᱞᱤᱭᱟ ᱡᱟᱭ, ᱥᱟᱱᱛᱟᱞ ᱥᱚᱢᱟᱡᱟᱜ ᱠᱟᱱᱟ, ᱚᱱᱟ ᱦᱚᱸ ᱜᱚᱲᱚ ᱜᱮ᱾ ᱟᱨ ᱱᱚᱣᱟ ᱯᱟᱨᱥᱮᱱᱴ ᱵᱟᱲᱦᱟᱜ ᱠᱟᱱ ᱵᱤᱦᱟᱨ ᱨᱮ, ᱱᱚᱣᱟ ᱦᱚᱸ ᱜᱚᱲᱚ ᱜᱮ᱾ ᱠᱟᱹᱢᱤ ᱦᱚᱨᱟ ᱫᱚ ᱡᱚᱛᱚ ᱜᱮ ᱢᱚᱡᱽ ᱜᱮᱭᱟ ᱟᱨ ᱡᱚᱛᱚ ᱨᱮᱜᱮ ᱜᱚᱲᱚ ᱡᱟᱹᱨᱩᱲ ᱠᱟᱱᱟ᱾ ᱢᱟᱱ ᱞᱤᱭᱟ ᱡᱟᱭ, ᱡᱟᱦᱟᱸ ᱞᱮᱠᱟᱛᱮ ᱟᱵᱚᱨᱮᱱ ᱦᱚᱲ ᱠᱚ ᱚᱣᱟᱨᱚᱜ ᱟᱨ ᱞᱟᱦᱟ ᱛᱮᱠᱚ ᱛᱟᱲᱟᱢ, ᱤᱱᱟᱹᱜᱮ ᱩᱫᱽᱫᱮᱥ ᱫᱚ ᱢᱮᱱᱟᱜᱼᱟ᱾ ᱱᱚᱣᱟ ᱫᱚ ᱠᱳᱭ ᱯᱟᱨᱴᱤ ᱫᱚ ᱵᱟᱝ ᱠᱟᱱᱟ, ᱠᱳᱭ ᱵᱟᱹᱲᱤᱡ ᱪᱤᱡᱽ ᱫᱚ ᱵᱟᱝ ᱠᱟᱱᱟ᱾ ᱟᱵᱚᱣᱟᱜ ᱥᱚᱢᱟᱡᱽ ᱠᱟᱱᱟ, ᱡᱟᱦᱟᱸ ᱞᱮᱠᱟ ᱛᱮᱜᱮ ᱨᱟᱠᱟᱵ, ᱡᱟᱦᱟᱸ ᱥᱮᱫ ᱠᱷᱚᱱ ᱜᱮ ᱨᱟᱠᱟᱵ ᱡᱟᱹᱨᱩᱲ ᱠᱟᱱᱟ, ᱤᱱᱟᱹᱜᱮ ᱠᱩᱥᱤ ᱨᱮᱭᱟᱜ ᱵᱟᱛ ᱠᱟᱱᱟ ᱟᱨ ᱢᱚᱡᱽ ᱠᱟᱛᱷᱟ ᱠᱟᱱᱟ᱾ ᱟᱨ ᱱᱚᱣᱟ ᱨᱮᱫᱚ ᱡᱚᱛᱚ ᱯᱟᱨᱴᱤ ᱜᱮ ᱡᱟᱦᱟᱱᱟᱜ ᱜᱮ ᱦᱩᱭᱩᱜ, ᱥᱚᱢᱟᱡᱽ ᱫᱚ ᱥᱚᱢᱟᱡᱽ, ᱦᱚᱲ ᱫᱚ ᱦᱚᱲ ᱜᱮᱢ ᱛᱟᱦᱮᱱᱟ, ᱫᱷᱚᱨᱚᱢ ᱫᱚ ᱫᱷᱚᱨᱚᱢ ᱜᱮ ᱛᱟᱦᱮᱱᱟ, ᱥᱟᱱᱟᱢ ᱟᱵᱚ ᱫᱚ ᱟᱵᱚ ᱜᱮᱵᱚᱱ ᱛᱟᱦᱮᱱᱟ᱾ ᱟᱨ ᱚᱱᱟ ᱫᱚ ᱯᱟᱨᱴᱤ ᱠᱷᱚᱱ ᱫᱚ ᱟᱵᱚ ᱫᱚ ᱢᱚᱛᱞᱚᱵ ᱫᱚ ᱵᱟᱹᱱᱩᱜᱼᱟ, ᱟᱵᱚ ᱫᱚ ᱠᱟᱹᱢᱤ ᱠᱷᱚᱱ ᱢᱚᱛᱞᱚᱵ ᱟᱨ ᱞᱟᱵᱷ ᱠᱷᱚᱱ ᱢᱚᱛᱞᱚᱵ᱾ ᱟᱨ ᱚᱱᱟ ᱤᱭᱟᱹᱛᱮ ᱟᱹᱞᱤᱧᱟᱜ ᱦᱚᱸ ᱱᱚᱣᱟ ᱜᱮ ᱠᱩᱠᱢᱩ ᱫᱚ ᱢᱮᱱᱟᱜᱼᱟ ᱡᱮ ᱡᱟᱦᱟᱱᱟᱜ ᱯᱟᱨᱴᱤ ᱦᱚᱛᱮ ᱜᱮ ᱟᱵᱚᱣᱟᱜ ᱟᱵᱚᱣᱟᱜ ᱥᱚᱢᱟᱡᱽ ᱨᱟᱠᱟᱵ, ᱟᱨ ᱚᱱᱟᱜᱮ ᱵᱚᱞᱮ ᱵᱷᱟᱜᱮ ᱦᱩᱭᱩᱜᱼᱟ᱾ ᱟᱨ ᱤᱱᱟᱹᱜᱮ ᱱᱚᱣᱟ ᱠᱩᱠᱢᱩ ᱢᱮᱱᱟᱜᱼᱟ, ᱱᱤᱭᱟᱹᱜᱮ ᱠᱩᱨᱩᱢᱩᱴᱩ ᱢᱮᱱᱟᱜᱼᱟ᱾ ᱚᱱᱟᱛᱮ ᱡᱟᱦᱟᱸ ᱨᱮᱜᱮ ᱟᱸᱡᱚᱢ ᱧᱟᱢ ᱦᱩᱭᱩᱜ ᱠᱷᱟᱡ ᱚᱸᱰᱮ ᱪᱟᱞᱟᱜ ᱡᱟᱹᱨᱩᱲᱟ᱾ ᱟᱸᱡᱚᱢ ᱧᱟᱢ ᱛᱮᱜᱮ ᱱᱚᱣᱟᱭ ᱥᱮᱴᱮᱨ ᱦᱩᱭ ᱠᱟᱱᱟ᱾ ᱟᱫᱚ ᱱᱤᱭᱟᱹ ᱠᱚᱜᱮ ᱮᱱᱛᱮ ᱟᱨ ᱫᱚ ᱪᱮᱫ ᱮᱴᱟᱜᱟᱜ ᱫᱚᱞᱤᱧ ᱢᱮᱱᱟ᱾ ᱟᱨ ᱱᱚᱣᱟ ᱠᱩᱠᱢᱩ ᱟᱵᱚᱣᱟᱜ ᱥᱟᱯᱷᱟᱞ ᱞᱮᱱ ᱠᱷᱟᱡ ᱟᱨ ᱱᱚᱣᱟ ᱜᱮ ᱟᱹᱰᱤ ᱱᱟᱯᱟᱭ ᱵᱚᱞᱮ ᱠᱟᱹᱢᱤ ᱠᱟᱱᱟ᱾ ᱟᱨ ᱱᱚᱝᱠᱟ ᱜᱮ ᱦᱩᱭᱩᱜ ᱠᱷᱟᱡ ᱟᱨ ᱦᱚᱸ ᱮᱴᱟᱜ ᱠᱚᱦᱚᱸ ᱵᱚᱱ ᱟᱨ ᱵᱚᱱ ᱱᱚᱣᱟ ᱥᱚᱝᱜᱚᱴᱷᱚᱱ ᱨᱮᱵᱚᱱ ᱟᱹᱜᱩ ᱠᱚᱣᱟ ᱟᱨ ᱵᱚᱱ ᱜᱚᱲᱚ ᱦᱚᱪᱚ ᱠᱚᱣᱟ᱾ ᱟᱨ ᱱᱚᱝᱠᱟ ᱜᱮ ᱢᱤᱫ ᱢᱚᱱᱮ, ᱢᱤᱫ ᱟᱲᱟᱝ, ᱢᱤᱫ ᱛᱟᱲᱟᱢ ᱵᱚᱱ ᱛᱟᱦᱮᱱᱟ᱾ ᱟᱨ ᱱᱤᱛᱚᱜ ᱵᱤᱦᱟᱨ ᱨᱮ ᱡᱚ ᱢᱮᱱᱟᱜ ᱠᱚᱣᱟ ᱥᱮᱸᱜᱮᱞ ᱚᱵᱷᱤᱭᱟᱱ ᱠᱟᱨᱭᱚᱠᱚᱨᱛᱟ, ᱱᱩᱠᱩ ᱱᱟᱥᱮ ᱱᱚᱰᱮ ᱠᱚ ᱱᱤᱭᱟᱹ ᱟᱨᱟᱠᱥᱚᱱ ᱵᱟᱨᱮᱛᱮ ᱪᱮᱫ ᱢᱮᱛᱟᱣ ᱠᱚ ᱱᱚᱰᱮ ᱱᱤᱭᱟᱹ ᱢᱟᱫᱽᱫᱷᱚᱢ ᱠᱷᱚᱱ? ᱱᱚᱰᱮ ᱠᱚ ᱪᱟᱞᱟᱣ ᱠᱟᱛᱮ ᱜᱮ ᱤᱱᱟᱹᱜᱮ᱾ ᱵᱟᱠᱚ ᱦᱤᱡᱩᱜ ᱠᱟᱱᱟ, ᱛᱚ ᱵᱟᱠᱚ ᱱᱚᱰᱮ ᱦᱮᱡ ᱦᱚᱱᱟ ᱪᱟᱦᱤᱭᱮ ᱛᱷᱟ, ᱵᱟᱠᱚ ᱦᱮᱡ ᱞᱮᱱᱟ᱾ ᱜᱮᱭᱟ ᱠᱚ, ᱦᱤᱡᱩᱜ ᱜᱮᱭᱟ ᱠᱚ, ᱵᱟᱝ ᱵᱟᱰᱟᱭ ᱛᱮ᱾ ᱱᱚᱣᱟ ᱞᱟᱹᱜᱤᱫ ᱡᱟᱜᱽᱨᱩᱠᱛᱟ ᱦᱩᱭᱩᱜᱼᱟ, ᱱᱚᱣᱟ ᱞᱟᱹᱜᱤᱫ ᱱᱚᱣᱟ ᱠᱟᱛᱷᱟ ᱩᱱᱠᱩ ᱛᱟᱠ ᱥᱮᱴᱮᱨ ᱦᱩᱭᱩᱜᱼᱟ᱾ ᱪᱮᱫ ᱠᱟᱱᱟ ᱩᱫᱽᱫᱮᱥ, ᱪᱮᱫ ᱠᱟᱱᱟ ᱢᱩᱫᱫᱟ, ᱪᱮᱫ ᱠᱟᱱᱟ ᱮᱡᱮᱱᱰᱟ? ᱱᱚᱣᱟ ᱡᱟᱵ ᱛᱟᱠ ᱮᱡᱮᱱᱰᱟ ᱢᱩᱫᱫᱟ ᱵᱟᱭ ᱵᱩᱡᱷᱟᱹᱣᱟ, ᱩᱱᱤ ᱮᱭᱥᱮ ᱵᱟᱭ ᱦᱤᱡᱩᱜᱼᱟ᱾ ᱪᱮᱫ ᱫᱚᱝ ᱥᱟᱞ ᱞᱟᱜᱽᱲᱮ ᱥᱟᱞ ᱫᱚ ᱵᱟᱝ ᱠᱟᱱᱟ, ᱮᱱᱮᱡ ᱥᱮᱨᱮᱧ ᱨᱟᱹᱥᱠᱟᱹ ᱨᱮ᱾ ᱱᱚᱣᱟ ᱫᱚ ᱢᱩᱫᱫᱟ ᱮᱡᱮᱱᱰᱟ ᱨᱮ ᱠᱟᱢ ᱮᱫᱟ᱾ ᱟᱜᱟᱨ ᱠᱳᱭ ᱩᱫᱽᱫᱮᱥ ᱵᱟᱹᱱᱩᱜ ᱛᱟᱢ ᱠᱷᱟᱡ ᱫᱚ ᱵᱟᱭ ᱦᱤᱡᱩᱜᱼᱟ᱾ ᱟᱫᱚ ᱱᱚᱰᱮ ᱠᱷᱚᱱ ᱨᱩᱣᱟᱹᱲ ᱠᱟᱛᱮ ᱚᱱᱟ ᱪᱤᱡᱽ ᱞᱟᱹᱭᱟᱹᱜᱚᱜᱼᱟ, ᱱᱚᱰᱮ ᱦᱚᱸ ᱵᱷᱟᱜᱮ ᱜᱮ ᱵᱚᱞᱮ ᱠᱚᱨᱟᱜ ᱠᱟᱱᱟ᱾ ᱱᱚᱣᱟ ᱫᱚ ᱠᱳᱭ ᱢᱩᱫᱫᱟ ᱪᱟᱨᱪᱟ ᱨᱮᱜᱮ ᱵᱚᱞᱮ ᱱᱚᱰᱮ ᱦᱚᱸ ᱦᱩᱭᱩᱜ ᱠᱟᱱᱟ᱾ ᱟᱫᱚ ᱱᱚᱣᱟ ᱪᱟᱞᱟᱣ ᱠᱟᱛᱮ ᱦᱟᱸᱰᱮ ᱚᱱᱟ ᱠᱟᱛᱷᱟ ᱪᱷᱤᱸᱰᱟᱹᱣᱟ ᱟᱨ ᱦᱤᱡᱩᱜ ᱜᱮᱭᱟ ᱠᱚ᱾ ᱚᱱᱟ ᱠᱚ ᱫᱟᱭ ᱛᱮ, ᱡᱟᱦᱟᱸ ᱛᱟᱠ ᱫᱟᱲᱮ ᱢᱮᱱᱟᱜᱼᱟ, ᱚᱱᱟ ᱛᱟᱠ ᱠᱟᱛᱷᱟ ᱪᱷᱤᱸᱰᱟᱹᱜᱼᱟ ᱟᱨ ᱠᱩᱨᱩᱢᱩᱴᱩ ᱢᱮᱱᱟᱜᱼᱟ ᱞᱟᱦᱟᱛᱮ ᱟᱨ ᱥᱟᱸᱜᱮ ᱦᱚᱲ ᱟᱹᱜᱩ ᱠᱚᱣᱟ᱾ ᱟᱨ ᱱᱚᱣᱟ ᱫᱟᱭ ᱛᱮ ᱵᱚᱞᱮ ᱤᱧ ᱱᱚᱛᱮᱱᱟᱜ ᱦᱚᱸᱧ ᱫᱤᱯᱤᱞᱟ, ᱱᱚᱣᱟ ᱡᱟᱦᱟᱸᱭ ᱥᱚᱨᱠᱟᱨ ᱜᱮ ᱵᱚᱞᱮ ᱟᱵᱚᱣᱟᱜ ᱵᱷᱚᱵᱤᱥ ᱞᱟᱹᱜᱤᱫ ᱮ ᱦᱩᱫᱤᱥᱟ, ᱩᱱᱤ ᱜᱮ ᱢᱚᱡᱟ᱾ ᱦᱚᱲ ᱫᱚ ᱵᱟᱵᱚᱱ ᱵᱟᱹᱲᱤᱡᱼᱟ, ᱟᱵᱚᱣᱟᱜ ᱠᱟᱹᱢᱤ ᱦᱚᱨᱟ ᱵᱟᱹᱲᱤᱡ ᱛᱟᱵᱚᱱᱟ, ᱟᱨ ᱦᱚᱲ ᱫᱚ ᱵᱟᱵᱚᱱ ᱵᱟᱹᱲᱤᱡᱼᱟ᱾ ᱟᱫᱚ ᱡᱟᱦᱟᱸᱭ ᱜᱮ ᱠᱟᱹᱢᱤᱭᱟ, ᱩᱱᱤ ᱜᱮᱵᱚᱱ ᱜᱚᱲᱚᱣᱟᱭᱟ᱾ ᱚᱱᱟ ᱠᱚ᱾ ᱟᱵᱮᱱᱟᱜ ᱧᱩᱛᱩᱢ ᱞᱟᱹᱭ ᱵᱮᱱ᱾ ᱟᱹᱞᱤᱧᱟᱜ ᱧᱩᱛᱩᱢ ᱫᱚ ᱥᱩᱥᱢᱟ ᱪᱚᱬᱮ, ᱟᱨ ᱟᱛᱳ ᱫᱚ ᱚᱱᱮ ᱵᱟᱨᱦᱟᱴ, ᱟᱨ ᱡᱮᱞᱟ ᱡᱟᱹᱢᱩᱭ᱾ ᱟᱨ ᱜᱚᱢᱠᱮ ᱟᱭᱳ ᱨᱚᱲ ᱠᱮᱫᱟ ᱡᱮ ᱵᱚᱞᱮ ᱱᱤᱛᱚᱜ ᱡᱟᱦᱟᱸᱴᱟᱜ ᱯᱟᱨᱴᱤ ᱜᱮ ᱵᱚᱞᱮ ᱜᱚᱲᱚ ᱫᱚ ᱡᱟᱹᱨᱩᱨᱤ ᱠᱟᱱᱟ, ᱟᱹᱫᱤᱵᱟᱹᱥᱤ ᱞᱟᱹᱜᱤᱫ ᱠᱟᱹᱢᱤ ᱠᱟᱱ ᱠᱷᱟᱱ ᱥᱚᱨᱠᱟᱨ ᱫᱚ ᱜᱚᱲᱚ ᱡᱟᱹᱨᱩᱨᱤ ᱠᱟᱱ ᱜᱮᱭᱟ᱾ ᱢᱟ ᱛᱚᱵᱮ ᱟᱨᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱢᱟ ᱛᱚᱵᱮ ᱡᱚᱛᱚ ᱠᱚ ᱥᱟᱹᱜᱩᱱ ᱡᱚᱦᱟᱨ᱾